ᱟᱹᱨᱩ ᱯᱷᱮᱨᱟᱣ᱾ ᱪᱮᱫ ᱟᱵᱚ ᱛᱟᱞᱟᱨᱮ ᱟᱹᱨᱩ ᱯᱷᱮᱨᱟᱣ ᱞᱟᱹᱠᱛᱤ ᱢᱮᱱᱟᱜᱼᱟ? ᱵᱚᱫᱚᱞᱚᱜ ᱠᱟᱱ ᱫᱩᱱᱤᱭᱟᱹ ᱨᱮ, ᱟᱹᱨᱩ ᱯᱷᱮᱨᱟᱣ ᱠᱟᱱ ᱫᱩᱱᱤᱭᱟᱹ ᱨᱮ ᱱᱟᱣᱟ ᱴᱮᱠᱱᱳᱞᱚᱡᱤ, ᱱᱟᱣᱟ ᱟᱭᱰᱤᱭᱟ ᱟᱨ ᱪᱤᱱᱛᱟᱹ ᱵᱷᱟᱵᱽᱱᱟ, ᱱᱟᱣᱟ ᱢᱟᱭᱤᱱᱰᱥᱮᱴ ᱥᱟᱞᱟᱜ ᱢᱤᱫᱴᱟᱝ ᱦᱚᱲ ᱡᱩᱫᱤ ᱵᱟᱭ ᱵᱚᱫᱚᱞᱚᱜᱼᱟ, ᱛᱟᱦᱚᱞᱮ ᱠᱷᱟᱱ ᱫᱚ ᱩᱱᱤ ᱵᱟᱭ ᱞᱟᱦᱟᱱᱛᱤ ᱫᱟᱲᱮᱭᱟᱜᱼᱟ᱾ ᱟᱵᱚ ᱛᱟᱞᱟᱨᱮ ᱡᱚᱛᱚ ᱜᱮ ᱵᱚᱫᱚᱞᱚᱜ ᱠᱟᱱᱟ, ᱦᱚᱨᱚᱜ ᱵᱟᱸᱫᱮ ᱵᱚᱫᱚᱞᱚᱜ ᱠᱟᱱᱟ, ᱞᱟᱠᱪᱟᱨ ᱵᱚᱫᱚᱞᱚᱜ ᱠᱟᱱᱟ, ᱟᱹᱨᱤᱪᱟᱹᱞᱤ ᱵᱚᱫᱚᱞᱚᱜ ᱠᱟᱱᱟ, ᱥᱟᱱᱟᱢᱟᱜ ᱜᱮ ᱵᱚᱫᱚᱞᱚᱜ ᱠᱟᱱᱟ᱾ ᱢᱮᱱᱠᱷᱟᱱ ᱟᱵᱚ ᱛᱟᱞᱟᱨᱮ ᱟᱹᱰᱤ ᱠᱚᱢ ᱦᱚᱲᱟᱜ ᱜᱮ ᱟᱠᱚᱣᱟᱜ ᱢᱟᱭᱤᱱᱰᱥᱮᱴ ᱥᱮ ᱩᱭᱦᱟᱹᱨ ᱵᱷᱟᱵᱽᱱᱟ ᱵᱚᱫᱚᱞᱚᱜ ᱠᱟᱱᱟ᱾ ᱚᱠᱛᱚ ᱥᱟᱶᱛᱮ ᱢᱟᱭᱤᱱᱰᱥᱮᱴ, ᱚᱠᱛᱚ ᱥᱟᱶᱛᱮ ᱩᱭᱦᱟᱹᱨ ᱵᱷᱟᱵᱽᱱᱟ ᱟᱹᱰᱤ ᱠᱚᱢ ᱦᱚᱲᱟᱜ ᱜᱮ ᱵᱚᱫᱚᱞᱚᱜ ᱠᱟᱱᱟ᱾ ᱵᱚᱫᱚᱞ ᱫᱚ, ᱟᱹᱨᱩ ᱯᱷᱮᱨᱟᱣ ᱫᱚ ᱢᱤᱫ ᱧᱩᱛᱟᱹᱛ ᱠᱷᱚᱱ ᱢᱟᱨᱥᱟᱞ ᱥᱮᱫ ᱪᱟᱞᱟᱜ ᱨᱮᱱᱟᱜ ᱰᱟᱦᱟᱨ ᱠᱟᱱᱟ᱾ ᱢᱤᱫᱴᱮᱱ ᱦᱚᱲ ᱡᱩᱫᱤ ᱵᱟᱭ ᱵᱚᱫᱚᱞ ᱫᱟᱲᱮᱭᱟᱜᱼᱟ, ᱩᱱᱤ ᱟᱡ ᱛᱟᱞᱟᱨᱮ ᱡᱩᱫᱤ ᱟᱹᱨᱩ ᱯᱷᱮᱨᱟᱣ ᱵᱟᱭ ᱟᱹᱜᱩᱭᱟ, ᱛᱟᱦᱚᱞᱮ ᱠᱷᱟᱱ ᱫᱚ ᱩᱱᱤ ᱛᱤᱥ ᱥᱟᱠᱥᱮᱥ ᱵᱟᱭ ᱧᱟᱢ ᱫᱟᱲᱮᱭᱟᱜᱼᱟ᱾ ᱱᱤᱛᱚᱜ ᱟᱢ ᱡᱟᱦᱟᱸ ᱞᱮᱠᱟᱢ ᱠᱟᱹᱢᱤ ᱠᱟᱱᱟ, ᱡᱟᱦᱟᱸ ᱞᱮᱠᱟ ᱱᱤᱛᱚᱜ ᱩᱱᱟᱹᱜ ᱨᱩᱴᱤᱱ ᱛᱟᱢ, ᱚᱱᱠᱟ ᱡᱩᱫᱤᱢ ᱠᱟᱹᱢᱤᱭᱟ ᱟᱨ ᱱᱤᱛᱚᱜ ᱡᱟᱦᱟᱸ ᱞᱮᱠᱟ ᱢᱮᱱᱟᱜ ᱢᱮᱭᱟ, ᱛᱟᱦᱚᱞᱮ ᱠᱷᱟᱱ ᱫᱚ ᱚᱱᱠᱟ ᱜᱮᱢ ᱛᱟᱦᱮᱱᱟ᱾ ᱱᱚᱣᱟ ᱠᱷᱚᱱ ᱡᱩᱫᱤ ᱟᱨᱦᱚᱸ ᱟᱢ ᱵᱷᱟᱜᱮᱢ ᱠᱷᱚᱡᱚᱜ ᱠᱟᱱᱟ ᱥᱮ ᱮᱴᱟᱜ ᱡᱟᱦᱟᱸ ᱞᱮᱠᱟ ᱨᱮᱡᱟᱞᱴ ᱮᱢ ᱠᱷᱚᱡᱚᱜ ᱠᱟᱱᱟ ᱟᱢᱟᱜ ᱞᱟᱭᱤᱯᱷ ᱨᱮ, ᱛᱟᱦᱚᱞᱮ ᱠᱷᱟᱱ ᱫᱚ ᱮᱴᱟᱜ ᱠᱤᱪᱷᱩ ᱠᱟᱹᱢᱤ ᱞᱟᱜᱟᱣ ᱟᱢᱟ᱾ ᱟᱢᱟᱜ ᱨᱩᱴᱤᱱ ᱧᱮᱞ ᱦᱩᱭᱩᱜ ᱛᱟᱢᱟ, ᱟᱢ ᱪᱮᱫ ᱪᱮᱫ ᱮᱢ ᱪᱤᱠᱟᱹᱭᱮᱫᱟ ᱵᱟᱢ ᱪᱤᱠᱟᱹᱭᱮᱫᱟ, ᱟᱢ ᱵᱷᱟᱜᱮ ᱥᱟᱺᱦᱤᱡ ᱚᱱᱟ ᱧᱮᱞ ᱦᱩᱭᱩᱜ ᱛᱟᱢᱟ᱾ ᱢᱤᱫ ᱚᱠᱛᱮ ᱡᱚᱠᱷᱚᱱ ᱱᱳᱠᱤᱭᱟ ᱢᱳᱵᱟᱭᱤᱞ ᱪᱷᱟᱲᱟ ᱮᱴᱟᱜ ᱢᱳᱵᱟᱭᱤᱞ ᱢᱟᱨᱠᱮᱴ ᱨᱮ ᱵᱟᱝ ᱧᱮᱞᱚᱜ ᱛᱟᱦᱮᱸᱫ, ᱚᱱᱟ ᱜᱮ ᱡᱚᱛᱚ ᱠᱷᱚᱱ ᱴᱨᱟᱥᱴᱮᱵᱚᱞ, ᱡᱚᱛᱚ ᱠᱷᱚᱱ ᱱᱟᱯᱟᱭ ᱠᱳᱢᱯᱟᱱᱤ, ᱡᱚᱛᱚ ᱠᱷᱚᱱ ᱢᱟᱨᱟᱝ ᱠᱳᱢᱯᱟᱱᱤ ᱛᱟᱦᱮᱸ ᱠᱟᱱᱟ᱾ ᱢᱮᱱᱠᱷᱟᱱ ᱱᱤᱛᱚᱜ ᱡᱩᱫᱤ ᱵᱚᱱ ᱧᱮᱞᱟ, ᱱᱳᱠᱤᱭᱟ ᱨᱮᱱᱟᱜ ᱧᱩᱛᱩᱢ ᱚᱠᱚᱭ ᱦᱚᱸ ᱵᱟᱠᱚ ᱦᱟᱛᱟᱣᱟ, ᱚᱠᱚᱭ ᱦᱚᱸ ᱚᱱᱟ ᱢᱳᱵᱟᱭᱤᱞ ᱵᱟᱠᱚ ᱤᱭᱩᱡᱽ᱾ ᱪᱮᱫᱟᱜ? ᱠᱟᱨᱚᱱ ᱫᱚ ᱚᱱᱟ ᱠᱳᱢᱯᱟᱱᱤ ᱚᱠᱛᱚ ᱥᱟᱶᱛᱮ ᱵᱟᱭ ᱵᱚᱫᱚᱞ ᱠᱟᱱᱟ, ᱚᱠᱛᱚ ᱥᱟᱶᱛᱮ ᱱᱟᱣᱟ ᱱᱟᱣᱟ ᱴᱮᱠᱱᱳᱞᱚᱡᱤ ᱡᱟᱦᱟᱸ ᱦᱮᱡ ᱠᱟᱱᱟ, ᱚᱱᱟ ᱵᱟᱭ ᱮᱰᱟᱯᱴ ᱠᱟᱫᱟ, ᱚᱱᱟᱛᱮ ᱩᱱᱤ ᱱᱤᱛᱚᱜ ᱢᱟᱨᱠᱮᱴ ᱨᱮ ᱵᱟᱹᱱᱩᱭᱟ᱾ ᱵᱚᱫᱚᱞ ᱫᱚ ᱦᱩᱭᱩᱜ ᱜᱮᱭᱟ, ᱢᱮᱱᱠᱷᱟᱱ ᱚᱠᱛᱚ ᱥᱟᱶᱛᱮ ᱵᱚᱫᱚᱞ ᱡᱚᱛᱚ ᱠᱷᱚᱱ ᱞᱟᱹᱠᱛᱤ ᱠᱟᱱᱟ᱾ ᱱᱚᱝᱠᱟ ᱫᱚ ᱵᱟᱝ ᱡᱮ ᱡᱚᱛᱚᱣᱟᱜ ᱯᱟᱨᱚᱢ ᱪᱟᱵᱟᱭᱮᱱᱟ ᱛᱟᱨᱯᱚᱨ ᱟᱢ ᱵᱚᱫᱚᱞᱚᱜ ᱠᱟᱱᱟᱢ, ᱥᱮ ᱟᱢ ᱫᱚᱢ ᱧᱮᱞᱟ ᱡᱮ ᱡᱚᱠᱷᱚᱱ ᱟᱢ ᱵᱩᱡᱽ ᱛᱤᱭᱳᱜᱟ ᱡᱮ ᱱᱚᱣᱟ ᱚᱱᱟ ᱥᱩᱡᱳᱜᱽ ᱥᱩᱵᱤᱫᱷᱟ, ᱱᱚᱣᱟ ᱚᱯᱚᱨᱪᱩᱱᱤᱴᱤ ᱛᱟᱦᱮᱸ ᱠᱟᱱᱟ, ᱛᱟᱨᱯᱚᱨᱮᱢ ᱵᱚᱫᱚᱞᱚᱜᱼᱟ, ᱩᱱ ᱫᱚᱢ ᱧᱮᱞᱟ ᱡᱚᱛᱚᱣᱟᱜ ᱯᱟᱨᱚᱢ ᱪᱟᱵᱟ ᱟᱠᱟᱱᱟ᱾ ᱫᱟᱜ ᱯᱟᱨᱚᱢ ᱠᱟᱛᱮ ᱜᱷᱟᱹᱭ ᱛᱚᱞ ᱞᱮᱠᱷᱟᱱ ᱛᱚ ᱵᱟᱝ ᱜᱟᱱᱚᱜᱼᱟ, ᱚᱱᱟ ᱞᱟᱦᱟ ᱨᱮᱜᱮ ᱛᱚᱞ ᱦᱩᱭᱩᱜᱼᱟ, ᱛᱚᱵᱮ ᱟᱹᱱᱤᱡ ᱜᱮ ᱟᱢ ᱚᱱᱟ ᱨᱮᱱᱟᱜ ᱯᱷᱟᱭᱫᱟᱢ ᱨᱟᱠᱟᱵ ᱫᱟᱲᱮᱭᱟᱜᱼᱟ᱾ ᱟᱯᱱᱟᱨ ᱛᱟᱞᱟᱨᱮ ᱵᱚᱫᱚᱞ ᱮᱠᱟᱞ ᱞᱟᱹᱠᱛᱤᱜ ᱠᱟᱱᱟ᱾ ᱚᱱᱟ ᱱᱤᱡᱮᱨᱟᱜ ᱵᱚᱫᱚᱞ ᱞᱟᱦᱟᱨᱮ ᱱᱤᱡᱮᱨᱟᱜ ᱩᱭᱦᱟᱹᱨ ᱵᱷᱟᱵᱽᱱᱟ, ᱱᱤᱡᱮᱨᱟᱜ ᱢᱟᱭᱤᱱᱰᱥᱮᱴ ᱞᱟᱦᱟ ᱵᱚᱫᱚᱞ ᱫᱚᱨᱠᱟᱨᱚᱜ ᱠᱟᱱᱟ᱾ ᱢᱤᱫᱴᱟᱝ ᱦᱚᱲ ᱡᱩᱫᱤ ᱟᱭᱟᱜ ᱢᱟᱭᱤᱱᱰᱥᱮᱴ ᱵᱟᱭ ᱵᱚᱫᱚᱞᱟ, ᱛᱟᱦᱚᱞᱮ ᱠᱷᱟᱱ ᱫᱚ ᱩᱱᱤ ᱟᱡ ᱵᱟᱭ ᱵᱚᱫᱚᱞ ᱫᱟᱲᱮᱭᱟᱜᱼᱟ᱾ ᱟᱨ ᱚᱱᱟ ᱞᱟᱹᱜᱤᱫ ᱫᱚ ᱱᱤᱡᱮᱨᱟᱜ ᱢᱤᱫ ᱜᱨᱳᱛᱷ ᱢᱟᱭᱤᱱᱰᱥᱮᱴ ᱫᱚᱦᱚ ᱞᱟᱹᱠᱛᱤᱜ ᱠᱟᱱᱟ, ᱡᱟᱦᱟᱸ ᱫᱚ ᱱᱟᱣᱟ ᱡᱤᱱᱤᱥ ᱥᱮᱬᱟ, ᱱᱟᱣᱟ ᱥᱠᱤᱞ ᱥᱮᱬᱟ, ᱱᱟᱣᱟᱱᱟᱜ ᱩᱭᱦᱟᱹᱨ ᱵᱷᱟᱵᱽᱱᱟ, ᱱᱟᱣᱟ ᱟᱭᱰᱤᱭᱟ, ᱡᱟᱛᱮ ᱟᱡ ᱥᱟᱵ ᱫᱚᱦᱚ ᱫᱟᱲᱮᱭᱟᱜ ᱢᱟ, ᱱᱟᱣᱟ ᱡᱤᱱᱤᱥ ᱮ ᱥᱮᱬᱟ ᱫᱟᱲᱮᱭᱟᱜ ᱢᱟ, ᱚᱱᱠᱟᱱᱟᱜ ᱩᱭᱦᱟᱹᱨ ᱵᱷᱟᱵᱽᱱᱟ ᱫᱚᱦᱚᱭ ᱦᱩᱭᱩᱜᱼᱟ, ᱚᱱᱠᱟᱱᱟᱜ ᱢᱚᱱᱳᱵᱷᱟᱵ ᱫᱚᱦᱚᱭ ᱦᱩᱭᱩᱜᱼᱟ᱾ ᱱᱟᱣᱟ ᱱᱟᱣᱟ ᱥᱩᱡᱳᱜᱽ ᱥᱮ ᱱᱟᱣᱟ ᱱᱟᱣᱟ ᱚᱯᱚᱨᱪᱩᱱᱤᱴᱤ, ᱡᱟᱦᱟᱸ ᱥᱩᱡᱳᱜᱽ ᱦᱤᱡᱩᱜ ᱠᱟᱱᱟ, ᱚᱱᱟᱭ ᱧᱮᱞ ᱧᱟᱢᱟ ᱟᱨ ᱚᱱᱟ ᱞᱮᱠᱟᱛᱮ ᱮ ᱠᱟᱹᱢᱤᱭᱟ᱾ ᱥᱟᱠᱥᱮᱥᱯᱷᱩᱞ ᱦᱚᱲ ᱨᱮ ᱱᱚᱣᱟ ᱜᱮ ᱧᱮᱞ ᱠᱟᱱᱟ ᱡᱮ ᱩᱱᱠᱩ ᱛᱟᱞᱟᱨᱮ ᱢᱤᱫ ᱟᱞᱟᱫᱟ ᱨᱮᱸᱜᱮᱡ ᱜᱮ ᱛᱟᱦᱮᱱᱟ, ᱡᱮ ᱩᱱᱠᱩ ᱥᱟᱨᱟᱫᱤᱱ ᱡᱟᱦᱟᱱᱟᱜ ᱱᱟᱣᱟ ᱡᱤᱱᱤᱥ ᱠᱚ ᱥᱮᱬᱟᱭᱟ, ᱡᱟᱦᱟᱸ ᱥᱮᱫ ᱠᱷᱚᱱ ᱜᱮ, ᱡᱟᱦᱟᱸ ᱨᱮᱠᱚ ᱪᱟᱞᱟᱜᱼᱟ, ᱱᱟᱣᱟ ᱡᱤᱱᱤᱥ ᱠᱚ ᱥᱮᱬᱟ ᱨᱮᱱᱟᱜ ᱠᱚ ᱪᱮᱥᱴᱟᱭᱟ᱾ ᱟᱢᱟᱜ ᱢᱟᱭᱤᱱᱰᱥᱮᱴ ᱵᱚᱫᱚᱞ ᱜᱮ ᱟᱢᱟᱜ ᱠᱚᱢᱯᱷᱳᱨᱴ ᱡᱳᱱ ᱠᱷᱚᱱ ᱵᱟᱦᱨᱮ ᱩᱰᱩᱠ ᱢᱮᱭᱟ᱾ ᱟᱢ ᱱᱟᱣᱟ ᱞᱮᱠᱟᱛᱮ ᱩᱭᱦᱟᱹᱨ ᱵᱷᱟᱵᱽᱱᱟᱭ ᱥᱮᱬᱟ ᱟᱢᱟ, ᱱᱟᱣᱟ ᱵᱷᱟᱵᱽᱛᱮ ᱟᱢ ᱩᱭᱦᱟᱹᱨ ᱵᱷᱟᱵᱽᱱᱟ ᱫᱟᱲᱮᱭᱟᱜ ᱟᱢ᱾ ᱱᱟᱜᱟᱢ ᱡᱩᱫᱤᱢ ᱧᱮᱞᱟ, ᱟᱹᱰᱤ ᱥᱟᱶᱛᱟ ᱜᱮ, ᱟᱹᱰᱤ ᱦᱚᱲ ᱜᱮ ᱟᱠᱚ ᱠᱚ ᱵᱚᱫᱚᱞ ᱟᱠᱟᱱᱟ, ᱚᱱᱟᱛᱮ ᱟᱠᱚ ᱞᱟᱦᱟᱱᱛᱤ ᱫᱟᱲᱮ ᱠᱟᱣᱫᱟ ᱠᱚ, ᱟᱠᱚ ᱞᱟᱦᱟ ᱥᱮᱫ ᱠᱚ ᱪᱟᱞᱟᱣ ᱫᱟᱲᱮ ᱠᱟᱣᱫᱟ᱾ ᱱᱟᱣᱟ ᱱᱟᱣᱟ ᱡᱤᱱᱤᱥ ᱡᱟᱦᱟᱸ ᱫᱚ ᱟᱵᱚᱣᱟᱜ ᱩᱭᱦᱟᱹᱨ ᱵᱷᱟᱵᱽᱱᱟᱭ ᱵᱚᱫᱚᱞ ᱟᱠᱟᱫᱟ, ᱱᱟᱣᱟ ᱱᱟᱣᱟ ᱴᱮᱠᱱᱳᱞᱚᱡᱤ ᱡᱟᱦᱟᱸ ᱫᱚ ᱟᱵᱚᱣᱟᱜ ᱠᱟᱹᱢᱤ ᱦᱚᱨᱟ ᱜᱮᱭ ᱵᱚᱫᱚᱞ ᱩᱛᱟᱹᱨ ᱟᱠᱟᱫᱟ, ᱟᱵᱚᱣᱟᱜ ᱩᱭᱦᱟᱹᱨ ᱵᱷᱟᱵᱽᱱᱟ ᱜᱮᱭ ᱵᱚᱫᱚᱞ ᱟᱠᱟᱫᱟ᱾ ᱱᱩᱱᱟᱹᱜ ᱞᱟᱦᱟᱱᱛᱤ, ᱱᱩᱱᱟᱹᱜ ᱵᱚᱱᱚᱫᱚᱞ ᱪᱤᱠᱟᱹᱛᱮ ᱦᱩᱭᱱᱟ? ᱠᱟᱨᱚᱱ ᱩᱱᱠᱩ ᱵᱚᱫᱚᱞ ᱠᱚ ᱠᱷᱚᱡᱽ ᱠᱟᱱᱟ, ᱟᱠᱚ ᱚᱱᱟ ᱠᱚ ᱮᱠᱥᱮᱯᱴ ᱠᱟᱫᱟ᱾ ᱵᱚᱫᱚᱞ ᱫᱚ ᱱᱮᱜᱮᱴᱤᱵᱷ ᱡᱤᱱᱤᱥ ᱫᱚ ᱵᱟᱝ ᱠᱟᱱᱟ, ᱵᱚᱫᱚᱞ ᱫᱚ ᱞᱟᱦᱟ ᱥᱮᱫ ᱪᱟᱞᱟᱜ ᱨᱮᱱᱟᱜ ᱢᱤᱫᱴᱟᱝ ᱫᱟᱣ ᱠᱟᱱᱟ, ᱱᱟᱣᱟᱱᱟᱜ ᱡᱟᱦᱟᱱᱟᱜ ᱥᱮᱬᱟ ᱨᱮᱱᱟᱜ, ᱡᱟᱦᱟᱱᱟᱜ ᱱᱟᱣᱟᱱᱟᱜ ᱡᱤᱱᱤᱥ ᱵᱮᱱᱟᱣ ᱨᱮᱱᱟᱜ᱾ ᱟᱢᱟᱜ ᱩᱭᱦᱟᱹᱨ ᱵᱷᱟᱵᱽᱱᱟ, ᱟᱢᱟᱜ ᱪᱤᱱᱛᱟᱹ ᱵᱷᱟᱵᱽᱱᱟ, ᱟᱢᱟᱜ ᱢᱟᱭᱤᱱᱰᱥᱮᱴ ᱡᱩᱫᱤ ᱵᱚᱫᱚᱞᱚᱜᱼᱟ, ᱛᱟᱦᱚᱞᱮ ᱠᱷᱟᱱ ᱫᱚ ᱟᱢᱟᱜ ᱡᱤᱭᱚᱱ ᱦᱚᱸ ᱵᱚᱫᱚᱞᱚᱜᱼᱟ᱾ ᱟᱨ ᱟᱢᱟᱜ ᱡᱤᱭᱚᱱ ᱵᱚᱫᱚᱞ ᱞᱮᱱᱠᱷᱟᱱ ᱜᱮ ᱟᱢᱟᱜ ᱯᱩᱨᱟᱹ ᱫᱩᱱᱤᱭᱟᱹ ᱦᱚᱸ ᱵᱚᱫᱚᱞ ᱫᱟᱲᱮᱭᱟᱜᱼᱟ᱾ ᱩᱱᱫᱚ ᱟᱢᱟᱜ ᱩᱭᱦᱟᱹᱨ ᱵᱷᱟᱵᱽᱱᱟ, ᱟᱢᱟᱜ ᱢᱟᱭᱤᱱᱰᱥᱮᱴ ᱜᱮ ᱟᱢ ᱠᱚᱢᱯᱷᱳᱨᱴ ᱡᱳᱱ ᱠᱷᱚᱱ ᱵᱟᱦᱨᱮ ᱩᱰᱩᱠ ᱢᱮᱭᱟ᱾ ᱟᱨ ᱠᱚᱢᱯᱷᱳᱨᱴ ᱡᱳᱱ ᱠᱷᱚᱱ ᱵᱟᱦᱨᱮ ᱩᱰᱩᱠ ᱞᱮᱠᱷᱟᱱ ᱜᱮ ᱟᱢᱟᱜ ᱟᱥᱞᱤ ᱫᱟᱲᱮᱢ ᱩᱫᱩᱜ ᱫᱟᱲᱮᱭᱟᱜᱼᱟ, ᱡᱮ ᱪᱮᱫ ᱮᱢ ᱪᱤᱠᱟᱹ ᱫᱟᱲᱮᱭᱟᱜᱼᱟ ᱢᱮᱱᱛᱮ, ᱪᱮᱫ ᱮᱢ ᱠᱚᱨᱟᱣ ᱫᱟᱲᱮᱭᱟᱜᱼᱟ᱾ ᱚᱱᱟᱛᱮ ᱟᱵᱚ ᱛᱟᱞᱟᱨᱮ ᱮᱠᱟᱞ ᱜᱮ ᱵᱚᱫᱚᱞ ᱟᱹᱜᱩ ᱞᱟᱹᱠᱛᱤ ᱠᱟᱱᱟ᱾ ᱚᱠᱚᱭ ᱦᱚᱲᱮ ᱵᱚᱫᱚᱞᱚᱜᱼᱟ, ᱵᱟᱭ ᱵᱚᱫᱚᱞᱚᱜᱼᱟ, ᱥᱮ ᱚᱠᱚᱭ ᱦᱚᱲ ᱛᱤᱥᱮ ᱵᱚᱫᱚᱞᱚᱜᱼᱟ, ᱚᱱᱟ ᱫᱚ ᱟᱞᱚᱢ ᱛᱟᱺᱜᱤᱭᱟ᱾ ᱟᱢ ᱯᱳᱭᱞᱳ ᱵᱚᱫᱚᱞᱚᱜ ᱢᱮ, ᱮᱸᱰᱮᱠᱷᱟᱱ ᱜᱮ ᱢᱤᱫ ᱫᱤᱱ ᱵᱟᱝ ᱢᱤᱫ ᱫᱤᱱ ᱚᱱᱟ ᱨᱮᱱᱟᱜ ᱛᱟᱨᱟᱥᱮᱢ ᱧᱮᱞ ᱧᱟᱢ ᱜᱮᱭᱟ᱾